ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱟᱨᱭᱟ ᱯᱮᱭᱟ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱪᱚᱞᱚ ᱛᱚᱵᱮ ᱵᱚᱱ ᱮᱦᱚᱵ ᱞᱮᱜᱮ᱾ ᱢᱚᱱᱤᱯᱩᱨ ᱯᱚᱨᱮ ᱱᱤᱛᱚᱜ ᱟᱨᱦᱚᱸ ᱢᱤᱫᱴᱟᱝ ᱢᱟᱢᱞᱟ ᱥᱟᱢᱟᱝ ᱛᱮ ᱦᱮᱡ ᱟᱠᱟᱱᱟ᱾ ᱵᱟᱝᱜᱟᱞ ᱨᱮ ᱵᱟᱨᱭᱟ ᱟᱹᱫᱤᱵᱟᱹᱥᱤ ᱛᱤᱨᱞᱟᱹ ᱠᱩᱢᱵᱽᱲᱩ ᱨᱮᱱᱟᱜ ᱟᱨᱳᱯ ᱠᱷᱟᱹᱛᱤᱨ ᱠᱚ ᱱᱤᱨᱵᱚᱥᱛᱨᱚ ᱠᱮᱫ ᱠᱤᱱᱟ᱾ ᱱᱚᱣᱟ ᱠᱷᱚᱵᱚᱨ ᱫᱚ ᱪᱷᱟᱯᱟ ᱟᱠᱟᱱᱟ ᱯᱨᱚᱵᱷᱟᱛ ᱠᱷᱚᱵᱚᱨ ᱨᱮᱱᱟᱜ ᱯᱮᱯᱟᱨ ᱨᱮ 23 ᱡᱩᱞᱟᱭ 2023 ᱦᱤᱞᱳᱜ᱾ ᱚᱱᱟ ᱨᱮᱱᱟᱜ ᱵᱷᱤᱰᱤᱭᱳ ᱫᱚ ᱵᱤᱡᱮᱯᱤ ᱮ ᱚᱰᱚᱠ ᱟᱠᱟᱫᱼᱟᱭ᱾ ᱢᱚᱱᱤᱯᱩᱨ ᱯᱚᱨᱮ ᱱᱤᱛᱚᱜ ᱯᱚᱥᱪᱤᱢ ᱵᱟᱝᱜᱟᱞ ᱨᱮᱱᱟᱜ ᱢᱟᱞᱫᱟ ᱨᱮ ᱵᱟᱨᱭᱟ ᱟᱹᱫᱤᱵᱟᱹᱥᱤ ᱛᱤᱨᱞᱟᱹ ᱦᱚᱯᱚᱱ ᱪᱮᱛᱟᱱ ᱨᱮ ᱢᱤᱫ ᱜᱟᱫᱮᱞ ᱫᱟᱨᱟᱭ ᱛᱮᱠᱚ ᱱᱤᱨᱵᱚᱥᱛᱨᱚ ᱠᱮᱫ ᱠᱤᱱᱟ ᱟᱨ ᱫᱚᱢᱮ ᱠᱚ ᱫᱟᱞ ᱠᱮᱫ ᱠᱤᱱᱟ ᱨᱮᱱᱟᱜ ᱢᱟᱢᱞᱟ ᱫᱚ ᱥᱟᱢᱟᱝ ᱛᱮ ᱦᱮᱡ ᱟᱠᱟᱱᱟ᱾ ᱱᱚᱣᱟ ᱜᱷᱚᱴᱚᱱᱟ ᱫᱚ 19 ᱡᱩᱞᱟᱭ ᱦᱤᱞᱳᱜᱟᱜ ᱠᱟᱱᱟ᱾ ᱯᱚᱥᱪᱤᱢ ᱵᱟᱝᱜᱟᱞ ᱯᱩᱞᱤᱥ ᱠᱚᱣᱟᱜ ᱦᱤᱥᱟᱹᱵ ᱛᱮᱫᱚ ᱵᱟᱱᱟᱨ ᱛᱤᱨᱞᱟᱹ ᱦᱚᱯᱚᱱ ᱫᱚ ᱢᱟᱞᱫᱟ ᱡᱮᱞᱟ ᱨᱮᱱᱟᱜ ᱵᱟᱵᱚᱱᱜᱳᱞ ᱨᱮ ᱢᱮᱱᱟᱜ ᱯᱟᱠᱣᱟ ᱦᱟᱴ ᱨᱮ ᱟᱹᱠᱤᱱᱟᱜ ᱥᱟᱢᱟᱱ ᱟᱹᱠᱷᱨᱤᱧ ᱠᱤᱱ ᱦᱮᱡ ᱞᱮᱱᱟ, ᱡᱟᱦᱟᱸ ᱨᱮ ᱦᱚᱲ ᱫᱚ ᱩᱱᱠᱤᱱ ᱠᱤᱱ ᱠᱩᱢᱵᱽᱲᱩ ᱠᱮᱫ ᱨᱮᱱᱟᱜ ᱠᱚ ᱢᱚᱱᱮ ᱠᱮᱜᱼᱟ ᱟᱨ ᱠᱚ ᱥᱟᱵ ᱠᱮᱫ ᱠᱤᱱᱟ᱾ ᱟᱨᱳᱯᱮᱜᱼᱟ ᱠᱚ ᱡᱮ ᱥᱩᱨ ᱨᱮ ᱯᱩᱞᱤᱥ ᱦᱚᱸᱠᱚ ᱛᱟᱦᱮᱸᱜᱼᱟ, ᱢᱮᱱᱠᱷᱟᱱ ᱠᱚᱭᱚᱜ ᱜᱮᱠᱚ ᱛᱟᱦᱮᱸᱭᱮᱱᱟ᱾ ᱱᱚᱣᱟ ᱨᱮᱱᱟᱜ ᱢᱟᱢᱞᱟ 22 ᱡᱩᱞᱟᱭ ᱦᱤᱞᱳᱜ ᱩᱱ ᱡᱚᱠᱷᱚᱱ ᱦᱮᱡ ᱮᱱᱟ, ᱡᱚᱠᱷᱚᱱ ᱵᱤᱡᱮᱯᱤ IT ᱯᱨᱚᱠᱳᱥᱴ ᱨᱤᱱᱤᱡ ᱯᱨᱚᱢᱩᱠᱷ ᱚᱢᱤᱛ ᱢᱟᱞᱵᱤᱭᱟ ᱫᱚ ᱥᱳᱥᱟᱞ ᱢᱤᱰᱤᱭᱟ ᱨᱮ ᱢᱤᱫᱴᱟᱝ ᱵᱷᱤᱰᱤᱭᱳ ᱮ ᱥᱮᱭᱟᱨ ᱠᱮᱜᱼᱟ᱾ ᱱᱚᱣᱟ ᱵᱷᱤᱰᱤᱭᱳ ᱨᱮᱫᱚ ᱵᱷᱤᱲ ᱫᱟᱨᱟᱭ ᱛᱮ ᱱᱩᱠᱤᱱ ᱛᱤᱨᱞᱟᱹ ᱦᱚᱯᱚᱱ ᱠᱚ ᱫᱟᱞᱮᱫ ᱨᱮᱱᱟᱜ ᱧᱮᱞ ᱧᱟᱢᱚᱜ ᱠᱟᱱᱟ᱾ ᱚᱢᱤᱛ ᱢᱟᱞᱵᱤᱭᱟ ᱫᱚᱭ ᱫᱟᱣᱟ ᱠᱮᱜᱼᱟ ᱡᱮ ᱱᱩᱠᱩ ᱵᱷᱤᱲ ᱨᱤᱱ ᱦᱚᱲ ᱫᱚ ᱱᱩᱠᱤᱱ ᱛᱤᱨᱞᱟᱹ ᱦᱚᱯᱚᱱᱟᱜ ᱠᱷᱩᱱ ᱨᱮᱱᱟᱜ ᱯᱮᱭᱟᱥᱤ ᱠᱟᱱᱟ ᱠᱚ᱾ ᱯᱚᱥᱪᱤᱢ ᱵᱟᱝᱜᱟᱞ ᱯᱚᱱᱚᱛ ᱨᱤᱱᱤᱡ ᱢᱚᱦᱤᱞᱟ ᱮᱵᱚᱝ ᱵᱟᱞ ᱥᱣᱟᱥᱛᱷ ᱢᱚᱱᱛᱨᱤ ᱥᱚᱥᱤ ᱯᱟᱸᱡᱟ ᱮ ᱞᱟᱹᱭ ᱦᱚᱪᱚ ᱠᱮᱜᱼᱟ ᱡᱮ ᱱᱩᱠᱤᱱ ᱛᱤᱨᱞᱟᱹ ᱦᱚᱯᱚᱱ ᱫᱚ ᱟᱹᱠᱤᱱ ᱛᱟᱞᱟ ᱨᱮᱠᱤᱱ ᱱᱮᱭᱟᱣ ᱮᱱᱟ᱾ ᱥᱩᱨ ᱨᱮᱠᱚ ᱛᱟᱦᱮᱸ ᱠᱟᱱ ᱯᱩᱞᱤᱥ ᱦᱚᱸ ᱱᱩᱠᱤᱱ ᱠᱚ ᱪᱷᱟᱲᱟᱣᱮᱫ ᱨᱮᱱᱟᱜ ᱠᱚ ᱪᱮᱥᱴᱟ ᱵᱟᱲᱟ ᱞᱮᱫ ᱜᱮᱭᱟ᱾ ᱤᱱᱟᱹ ᱯᱚᱨᱮ ᱩᱱᱠᱤᱱ ᱛᱤᱨᱞᱟᱹ ᱫᱚ ᱟᱹᱠᱤᱱ ᱛᱮᱜᱮ ᱠᱤᱱ ᱪᱟᱞᱟᱣ ᱮᱱᱟ᱾ ᱚᱱᱟ ᱵᱟᱡᱟᱨ ᱨᱮᱫᱚ ᱠᱩᱢᱵᱽᱲᱩ ᱨᱮᱱᱟᱜ ᱢᱟᱢᱞᱟ ᱛᱟᱦᱮᱸᱜᱼᱟ᱾ ᱩᱱᱠᱤᱱ ᱫᱚ ᱟᱹᱠᱤᱱ ᱪᱮᱛᱟᱱ ᱨᱮ ᱠᱩᱢᱵᱽᱲᱩ ᱨᱮᱱᱟᱜ ᱠᱤᱱ ᱫᱚᱥ ᱮᱱᱟ᱾ ᱥᱚ ᱠᱮᱫ ᱛᱟᱦᱮᱸ ᱟᱹᱠᱤᱱ ᱟᱨ ᱥᱟᱵ ᱠᱟᱛᱮ ᱥᱟᱡᱟ ᱮᱢᱚᱜ ᱨᱮᱱᱟᱜ ᱮ ᱪᱮᱥᱴᱟᱭᱮᱫ ᱛᱟᱦᱮᱸ ᱟᱹᱠᱤᱱ᱾ ᱱᱚᱣᱟ ᱛᱟᱞᱟ ᱨᱮᱜᱮ ᱵᱟᱱᱟᱨ ᱛᱤᱨᱞᱟᱹ ᱦᱟᱜ ᱞᱩᱜᱽᱲᱤᱡ ᱫᱚ ᱵᱷᱟᱸᱫᱩᱲ ᱮᱱᱟ᱾ ᱥᱚᱥᱤ ᱯᱟᱸᱡᱟ ᱫᱚᱭ ᱞᱟᱹᱭ ᱠᱮᱜᱼᱟ ᱡᱮ ᱱᱚᱣᱟ ᱢᱟᱢᱞᱟ ᱨᱮᱱᱟᱜ ᱠᱮᱥ ᱫᱚ ᱫᱚᱨᱡᱽ ᱟᱠᱟᱱᱟ ᱟᱨ ᱡᱟᱸᱪ ᱦᱚᱸ ᱪᱟᱞᱟᱜ ᱠᱟᱱᱟ᱾ ᱵᱤᱡᱮᱯᱤ ᱫᱚ ᱱᱚᱣᱟ ᱵᱮᱵᱚᱡᱚ ᱨᱟᱡᱽᱱᱤᱛᱤᱭᱮᱫᱼᱟ᱾ ᱱᱚᱣᱟᱴᱟᱜ ᱢᱟᱢᱞᱟ ᱨᱮᱜᱮ ᱠᱮᱱᱫᱨᱤᱭᱚ ᱢᱚᱱᱛᱨᱤ ᱚᱱᱩᱨᱟᱜᱽ ᱴᱷᱟᱠᱩᱨ ᱫᱚᱭ ᱞᱟᱹᱭ ᱠᱮᱜᱼᱟ ᱡᱮ ᱢᱚᱢᱚᱛᱟ ᱦᱟᱜ ᱫᱤᱞ ᱨᱮᱫᱚ ᱢᱚᱢᱚᱛᱟ ᱜᱮ ᱵᱟᱹᱱᱩᱜᱼᱟ, ᱟᱹᱥᱩᱞᱮᱫ ᱠᱚᱣᱟᱭ ᱚᱯᱨᱟᱫᱷᱤ ᱠᱚ᱾ ᱟᱨ ᱢᱤᱫᱴᱟᱝ ᱠᱷᱚᱵᱚᱨ ᱟᱵᱚ ᱠᱚ ᱛᱟᱞᱟᱛᱮ ᱦᱮᱡ ᱟᱠᱟᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱫᱚᱨᱠᱷᱟᱥᱛᱚᱭ ᱚᱞ ᱟᱫᱮᱭᱟᱭ ᱨᱟᱥᱴᱨᱚᱯᱚᱛᱤ᱾ ᱢᱚᱱᱤᱯᱩᱨ ᱞᱟᱹᱜᱤᱫ ᱡᱟᱦᱟᱱᱟᱜ ᱪᱤᱠᱟᱹᱭ ᱢᱮ, ᱟᱢ ᱜᱮ ᱚᱱᱛᱤᱢ ᱩᱢᱤᱫ ᱠᱟᱱᱟᱢ᱾ ᱢᱚᱱᱤᱯᱩᱨ ᱨᱮ ᱪᱟᱞᱟᱜ ᱠᱟᱱ ᱡᱟᱹᱛᱤ ᱦᱤᱝᱥᱟ ᱛᱟᱞᱟᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱫᱚᱨᱠᱷᱟᱥᱛᱚ ᱚᱞ ᱠᱟᱛᱮ ᱮ ᱢᱮᱛᱟ ᱫᱮᱭᱟ᱾ ᱫᱚᱨᱠᱷᱟᱥᱛᱚ ᱨᱮᱫᱚ ᱥᱤᱨᱟᱹ ᱢᱚᱱᱛᱨᱤ ᱮ ᱚᱞ ᱟᱠᱟᱫᱼᱟ ᱡᱮ, ᱟᱢ ᱜᱮ ᱢᱩᱪᱟᱹᱫ ᱩᱢᱤᱫ ᱠᱟᱱᱟᱢ᱾ ᱢᱚᱱᱤᱯᱩᱨ ᱟᱨ ᱫᱤᱥᱚᱢ ᱨᱮᱱᱟᱜ ᱥᱚᱝᱠᱚᱴ ᱨᱮᱱᱟᱜ ᱱᱚᱣᱟ ᱚᱠᱛᱚ ᱨᱮ ᱤᱧ ᱫᱚ ᱟᱢ ᱟᱥᱟ ᱟᱨ ᱯᱨᱮᱨᱚᱱᱟ ᱨᱤᱱᱤᱡ ᱢᱩᱪᱟᱹᱫ ᱩᱢᱤᱫ ᱠᱟᱱᱟᱢ᱾ ᱟᱨ ᱢᱤᱫᱴᱟᱝ ᱠᱷᱚᱵᱚᱨ ᱫᱚ ᱠᱟᱱᱟ, ᱡᱷᱟᱲᱠᱷᱚᱸᱰ ᱯᱚᱱᱚᱛ ᱨᱮᱱᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱪᱟᱠᱩᱞᱤᱭᱟᱹ ᱨᱮ ᱮᱭᱟᱨᱯᱳᱨᱴ ᱵᱮᱱᱟᱜ ᱢᱟ ᱟᱨ ᱦᱟᱹᱛᱤ ᱠᱚᱣᱟᱜ ᱥᱚᱢᱚᱥᱥᱟ ᱪᱟᱵᱟᱜ ᱢᱟ᱾ ᱯᱚᱫᱽᱢᱚᱥᱨᱤ ᱡᱚᱢᱩᱱᱟ ᱴᱩᱰᱩ ᱫᱚ 22 ᱡᱩᱞᱟᱭ ᱦᱤᱞᱳᱜ ᱱᱟᱣᱟ ᱫᱤᱞᱞᱤ ᱨᱮ ᱢᱮᱱᱟᱜ ᱨᱟᱥᱴᱨᱚᱯᱚᱛᱤ ᱵᱷᱚᱵᱚᱱ ᱨᱮ ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱱᱟᱯᱟᱭ ᱥᱟᱶᱛᱮ ᱧᱟᱯᱟᱢ ᱮᱱᱟ᱾ ᱩᱱᱤ ᱫᱚ 5 ᱡᱩᱱ 2024 ᱨᱮ ᱵᱤᱥᱥᱚ ᱯᱚᱨᱭᱟᱵᱚᱨᱚᱱ ᱫᱤᱵᱚᱥ ᱠᱟᱨᱡᱚᱠᱨᱚᱢ ᱨᱮ ᱢᱮᱥᱟᱜ ᱞᱟᱹᱜᱤᱫ ᱪᱟᱠᱩᱞᱤᱭᱟᱹ ᱦᱤᱡᱩᱜ ᱮ ᱱᱮᱣᱛᱟ ᱠᱮᱫᱮᱭᱟ᱾ ᱡᱚᱢᱩᱱᱟ ᱴᱩᱰᱩ ᱫᱚᱭ ᱞᱟᱹᱭ ᱦᱚᱪᱚ ᱠᱮᱫᱼᱟ ᱡᱮ, ᱪᱟᱠᱩᱞᱤᱭᱟᱹ ᱦᱮᱡ ᱠᱟᱛᱮ ᱵᱚᱱ ᱯᱨᱚᱵᱚᱨᱫᱷᱚᱱ ᱥᱚᱦ ᱥᱚᱝᱨᱚᱠᱷᱚᱱ ᱥᱚᱢᱤᱛᱤ ᱨᱮ ᱠᱚ ᱠᱟᱹᱢᱤ ᱠᱟᱱ ᱡᱚᱛᱚ ᱛᱤᱨᱞᱟᱹ ᱠᱚᱣᱟᱜ ᱢᱚᱱᱳᱵᱚᱞ ᱵᱟᱲᱦᱟᱣ ᱢᱮ᱾ ᱥᱚᱨᱠᱟᱨ ᱯᱟᱦᱴᱟ ᱠᱷᱚᱱ ᱫᱚ ᱱᱩᱠᱩ ᱫᱚ ᱠᱟᱹᱡ ᱦᱚᱸ ᱵᱮᱛᱚᱱ ᱵᱟᱠᱚ ᱧᱟᱢᱟ᱾ ᱡᱚᱛᱚ ᱜᱮ ᱟᱠᱚ ᱯᱟᱦᱴᱟ ᱠᱷᱚᱱ ᱠᱚ ᱡᱤᱭᱚᱱ ᱠᱚ ᱠᱷᱟᱸᱰᱟᱣ ᱮᱫᱟ᱾ ᱨᱟᱥᱴᱨᱚᱯᱚᱛᱤ ᱴᱷᱮᱱ ᱱᱮᱦᱚᱨ ᱠᱟᱛᱮ ᱮ ᱢᱮᱱ ᱠᱮᱫᱼᱟ ᱡᱮ, ᱥᱚᱢᱤᱛᱤ ᱨᱤᱱ ᱥᱚᱫᱚᱥᱥᱚ ᱠᱚᱫᱚ ᱴᱟᱠᱟ ᱯᱩᱭᱥᱟᱹ ᱮᱢᱟ ᱠᱚ ᱨᱮᱱᱟᱜ ᱜᱚᱲᱚ ᱟᱠᱚ ᱢᱮ᱾ ᱛᱮᱦᱮᱧ ᱜᱟᱯᱟ ᱫᱚ ᱪᱟᱠᱩᱞᱤᱭᱟᱹ ᱨᱮ ᱵᱩᱨᱩ ᱦᱟᱹᱛᱤ ᱠᱚᱣᱟᱜ ᱠᱟᱹᱨᱫᱷᱟᱹᱱᱤ ᱛᱮ ᱟᱹᱛᱩ ᱦᱚᱲ ᱠᱚ ᱯᱟᱨᱮᱥᱟᱱ ᱟᱠᱟᱱᱟ᱾ ᱨᱟᱥᱴᱨᱚᱯᱚᱛᱤ ᱫᱚ ᱦᱟᱹᱛᱤ ᱠᱚᱣᱟᱜ ᱥᱚᱢᱚᱥᱥᱟ ᱮ ᱞᱟᱹᱭ ᱟᱫᱮᱭᱟ᱾ ᱦᱟᱹᱛᱤ ᱴᱷᱮᱱ ᱠᱚ ᱜᱚᱡ ᱦᱚᱪᱚ ᱟᱠᱟᱱ ᱦᱚᱲ ᱠᱚᱫᱚ ᱢᱩᱣᱟᱡᱟ ᱞᱮᱠᱟᱛᱮ 10 ᱞᱟᱠᱷ ᱴᱟᱠᱟ ᱟᱨ ᱜᱷᱟᱭᱮᱞ ᱠᱚᱫᱚ 5 ᱞᱟᱠᱷ ᱴᱟᱠᱟ ᱮᱢᱚᱜ ᱨᱮᱱᱟᱜ ᱮ ᱠᱚᱭ ᱟᱠᱟᱫᱮᱭᱟ᱾ ᱪᱟᱠᱩᱞᱤᱭᱟᱹ ᱨᱮ ᱮᱭᱟᱨᱯᱳᱨᱴ ᱵᱮᱱᱟᱜ ᱞᱟᱹᱜᱤᱫ ᱨᱟᱥᱴᱨᱚᱯᱚᱛᱤ ᱥᱟᱞᱟᱜ ᱮ ᱠᱟᱛᱷᱟ ᱠᱮᱫᱼᱟ᱾ ᱩᱱᱤ ᱫᱚ ᱟᱨᱦᱚᱸᱭ ᱞᱟᱹᱭ ᱠᱮᱫᱼᱟ ᱡᱮ ᱫᱷᱟᱞᱵᱷᱩᱢᱜᱚᱲ ᱮᱭᱟᱨᱯᱳᱨᱴ ᱵᱮᱱᱟᱣ ᱨᱮ ᱜᱨᱚᱦᱚᱱ ᱞᱟᱜᱟᱣ ᱮᱱ ᱯᱚᱨᱮ ᱱᱤᱛᱚᱜ ᱫᱚ ᱪᱟᱠᱩᱞᱤᱭᱟᱹ ᱨᱮ ᱵᱮᱱᱟᱜ ᱢᱟ᱾ ᱪᱟᱠᱩᱞᱤᱭᱟᱹ ᱨᱮ ᱮᱭᱟᱨᱯᱳᱨᱴ ᱵᱮᱱᱟᱣ ᱞᱮᱱᱠᱷᱟᱱ ᱳᱰᱤᱥᱟ, ᱡᱷᱟᱲᱠᱷᱚᱸᱰ ᱟᱨ ᱯᱚᱥᱪᱤᱢ ᱵᱟᱝᱜᱟᱞ ᱨᱮᱱ ᱦᱚᱲ ᱠᱚ ᱥᱩᱵᱤᱫᱷᱟ ᱠᱚ ᱧᱟᱢᱟ᱾ ᱚᱞᱪᱤᱠᱤ ᱨᱮᱱᱟᱜ ᱵᱤᱨᱳᱫᱷ ᱫᱚ ᱥᱟᱱᱛᱟᱞ ᱯᱟᱨᱜᱟᱱᱟ ᱨᱮ ᱟᱹᱰᱤ ᱡᱳᱨᱫᱟᱨ ᱜᱮ ᱪᱟᱞᱟᱜ ᱠᱟᱱᱟ᱾ ᱱᱤᱛᱚᱜ ᱫᱩᱢᱠᱟ ᱨᱮᱱᱟᱜ SP college ᱠᱷᱚᱱ ᱚᱸᱰᱮᱱ ᱠᱚ ᱯᱟᱹᱴᱷᱩᱣᱟᱹ ᱚᱞᱪᱤᱠᱤ ᱨᱮᱱᱟᱜ ᱟᱹᱰᱤ ᱡᱳᱨ ᱠᱚ ᱵᱤᱨᱳᱫᱷᱮᱜᱼᱟ᱾ ᱩᱱᱠᱩ ᱫᱚ ᱚᱸᱰᱮ ᱱᱤᱛᱚᱜ ᱫᱷᱚᱨᱱᱟ ᱯᱨᱚᱫᱚᱨᱥᱚᱱ ᱠᱟᱛᱮ ᱠᱚ ᱵᱤᱨᱳᱫᱷᱮᱜᱼᱟ᱾ ᱫᱚ ᱚᱵᱤᱜᱽᱜᱟᱱᱤᱠ ᱜᱮᱭᱟ᱾ ᱟᱨ ᱱᱚᱣᱟ ᱚᱞᱪᱤᱠᱤ ᱞᱤᱯᱤ ᱫᱚ ᱟᱞᱮ ᱫᱚ ᱛᱤᱥ ᱦᱚᱸ ᱥᱚᱢᱢᱚᱛ ᱨᱮ ᱵᱟᱹᱱᱩᱜ ᱞᱮᱭᱟ, ᱪᱮᱫᱟᱜ ᱡᱮ ᱱᱚᱣᱟ ᱚᱵᱤᱜᱽᱜᱟᱱᱤᱠ ᱜᱮᱭᱟ᱾ ᱚᱵᱤᱜᱽᱜᱟᱱᱤᱠ ᱛᱮ ᱯᱟᱲᱦᱟᱣ ᱠᱟᱛᱮ ᱟᱞᱮ ᱫᱚ ᱢᱚᱡᱽ ᱥᱤᱠᱷᱟᱹᱣᱱᱟ ᱫᱚ ᱛᱤᱥ ᱦᱚᱸ ᱵᱟᱞᱮ ᱧᱟᱢᱟ᱾ ᱟᱨ ᱩᱱᱠᱩ ᱟᱞᱮ ᱱᱚᱣᱟ ᱚᱵᱤᱜᱽᱜᱟᱱᱤᱠ ᱞᱤᱯᱤ ᱠᱚ ᱛᱷᱚᱯᱟᱣ ᱞᱮᱠᱟᱱ, ᱱᱚᱣᱟ ᱫᱚ ᱛᱤᱥ ᱦᱚᱸ ᱟᱞᱮ ᱫᱚ ᱥᱚᱢᱢᱚᱛ ᱨᱮ ᱵᱟᱹᱱᱩᱜ ᱞᱮᱭᱟ᱾ ᱟᱨ ᱪᱮᱫᱟᱜ ᱠᱚ ᱛᱷᱚᱯᱟᱣ ᱞᱮ ᱠᱟᱱᱟ? ᱡᱟᱵ ᱫᱮᱵᱽᱱᱟᱜᱽᱨᱤ ᱞᱤᱯᱤ ᱛᱮ ᱯᱟᱲᱦᱟᱣ ᱠᱟᱛᱮ ᱡᱚᱛᱚᱣᱟᱜ ᱧᱟᱢᱚᱜ ᱠᱟᱱᱟ, ᱡᱚᱛᱚᱣᱟᱜ ᱯᱚᱫᱽ ᱨᱮ ᱟᱢ ᱱᱚᱠᱨᱤ ᱫᱟᱲᱮᱭᱟᱜᱼᱟ, ᱛᱚᱵᱮ ᱟᱞᱮ ᱚᱞᱪᱤᱠᱤ ᱞᱤᱯᱤ ᱪᱮᱫᱟᱜ ᱞᱮ ᱯᱟᱲᱦᱟᱣᱟ? ᱚᱱᱟ ᱤᱭᱟᱹᱛᱮ ᱟᱞᱮ ᱫᱚ ᱚᱞᱪᱤᱠᱤ ᱞᱤᱯᱤ ᱫᱚ ᱛᱤᱥ ᱦᱚᱸ ᱵᱟᱞᱮ ᱥᱚᱢᱢᱚᱛᱟ ᱟᱨ ᱵᱤᱨᱳᱫᱷ ᱛᱮᱜᱮ ᱞᱮ ᱛᱟᱦᱮᱱᱟ ᱛᱤᱱ ᱦᱟᱹᱵᱤᱡ ᱱᱚᱣᱟ ᱟᱞᱮ ᱠᱟᱢᱭᱟᱵ ᱵᱟᱞᱮ ᱦᱩᱭᱩᱜ, ᱤᱱ ᱦᱟᱹᱵᱤᱡ ᱵᱤᱨᱳᱫᱷ ᱛᱮᱜᱮ ᱞᱮ ᱛᱟᱦᱮᱱᱟ᱾ ᱚᱱᱟ ᱤᱭᱟᱹᱛᱮ ᱚᱞᱪᱤᱠᱤ ᱟᱞᱮ ᱫᱚ ᱛᱤᱥ ᱦᱚᱸ ᱵᱟᱞᱮ ᱥᱟᱯᱳᱨᱴᱟ᱾ ᱯᱚᱨᱤᱪᱚᱭ ᱟᱢᱟᱜ? ᱤᱧᱟᱹᱜ ᱧᱩᱛᱩᱢ ᱥᱚᱨᱤᱛᱟ ᱦᱟᱸᱥᱫᱟ, PG department Santali. Support कर रहे हैं, एकदम बिल्कुल नहीं है, ये गलत बात है। एक दो आदमी जो कि मतलब सपोर्ट कर रहा है, वो लोग भी फर्स्ट ईयर के लड़का लोग को बुला करके बैठक किया और बोल रहा है कि छात्र समन्वय समिति भी ऑलचिकी का सपोर्ट कर रहा है। एकदम बिल्कुल ये छात्र समन्वय समिति को गलत इस्तेमाल किया जा रहा है और सिद्धो कान्हू मुर्मू विश्वविद्यालय के छात्र छात्राओं को गुमराह किया जा रहा है। हम लोग बर्दाश्त नहीं करेंगे ऐसे छात्र छात्राओं को, छात्र समन्वय समिति से निष्कासित करेंगे। मैं ऑलचिकी समर्थन को बताना चाहता हूँ। संताल परगना के जितने भी ऑलचिकी समर्थन हैं, मैं उन सभी तमाम बुद्धिजीवियों से सवाल क्या बताना चाहता हूँ कि हमारे जो संताल परगना की संस्कृति है, हम लोग सोहराय 5 दिन का इधर मनाते हैं और उड़ीसा, पूर्वी सिंहभूम उधर 3 दिन मनाते हैं। इसमें बहुत ही डिफरेंट और अंतर है। और रही बात, हमने कल परसों दिसम मंझी थान में भी देखा है कि दिसम मंझी थान जो है, हम लोग का पूजा का स्थान है और यहाँ पर जबरन यहाँ पर ऑलचिकी पढ़ने का विद्या मंदिर बनाया जा रहा है। यह बिल्कुल गलत और ये संताल परगना को गुमराह बनाने का काम करते हैं। जैसे कि आप भी देख चुके हैं कि वहाँ पंडित रघुनाथ मुर्मू का फोटो वहाँ पूजक करते हैं और पूजक करते हैं। कल, हमको लगता है कि शनिवार या संडे को ही वहाँ पूजक करेंगे और इसके बाद ही वहाँ ऑलचिकी पढ़ाई का उद्घाटन कर चुके हैं और पढ़ाई करेंगे। लेकिन ये ऐसा नहीं होना चाहिए। ये हम आदिवासी कभी भी इस बर्दाश्त नहीं करेंगे। बर्दाश्त कदापि नहीं करेंगे। आपका परिचय? मेरा नाम बावधन टुडू और मैं PG semester 2 से SKMU के छात्र हूँ। ᱟᱨ ᱢᱤᱫᱴᱟᱝ ᱠᱷᱚᱵᱚᱨ ᱫᱚ ᱧᱟᱢᱚᱜ ᱠᱟᱱᱟ ᱯᱟᱹᱠᱩᱲ ᱡᱮᱞᱟ ᱠᱷᱚᱱ᱾ ᱚᱞᱪᱤᱠᱤ ᱵᱤᱨᱳᱫᱷᱤ ᱫᱚ ᱢᱤᱫᱴᱟᱝ ᱥᱚᱢᱤᱛᱤ ᱠᱚ ᱵᱮᱱᱟᱣ ᱟᱠᱟᱫᱟ᱾ ᱚᱱᱟ ᱥᱚᱢᱤᱛᱤ ᱨᱮᱱᱟᱜ ᱧᱩᱛᱩᱢ ᱫᱚ ᱦᱩᱭᱩᱜ ᱠᱟᱱ ᱛᱟᱠᱚᱣᱟ ᱥᱟᱱᱛᱟᱞᱤ ᱵᱷᱟᱥᱟ ᱵᱟᱪᱟᱣ ᱢᱳᱨᱪᱟ᱾ ᱥᱟᱱᱛᱟᱞᱤ ᱵᱷᱟᱥᱟ ᱵᱟᱪᱟᱣ ᱢᱳᱨᱪᱟ ᱫᱚ ᱫᱩᱯᱲᱩᱵ ᱧᱟᱯᱟᱢ ᱠᱟᱛᱮ ᱚᱞᱪᱤᱠᱤ ᱵᱤᱨᱩᱫᱷ ᱞᱟᱹᱜᱤᱫ ᱨᱚᱱᱱᱤᱛᱤ ᱠᱚ ᱵᱮᱱᱟᱣ ᱠᱮᱫᱼᱟ᱾ ᱱᱚᱣᱟ ᱠᱷᱚᱵᱚᱨ ᱫᱚ ᱧᱟᱢ ᱟᱠᱟᱱᱟ ᱦᱤᱱᱫᱩᱥᱛᱟᱱ ᱯᱮᱯᱟᱨ ᱠᱷᱚᱱ, 23 ᱡᱩᱞᱟᱭ ᱦᱤᱞᱳᱜ ᱪᱷᱟᱯᱟ ᱥᱚᱫᱚᱨ ᱟᱠᱟᱱᱟ᱾ ᱱᱩᱠᱩ ᱫᱚᱠᱚ ᱫᱩᱯᱲᱩᱵ ᱞᱮᱱᱟ ᱞᱟᱰᱰᱩ ᱵᱟᱹᱵᱩ ᱟᱢ ᱵᱟᱜᱟᱱ, ᱯᱟᱹᱠᱩᱲ ᱡᱮᱞᱟ ᱨᱮ᱾ ᱱᱚᱣᱟ ᱢᱳᱨᱪᱟ ᱥᱚᱢᱤᱛᱤ ᱫᱚ ᱡᱮᱞᱟ ᱥᱛᱚᱨᱤᱭᱚ ᱟᱨ ᱯᱨᱚᱠᱷᱚᱸᱰ ᱥᱛᱚᱨᱤᱭᱚ ᱠᱚᱢᱤᱴᱤ ᱠᱚ ᱵᱮᱱᱟᱣ ᱠᱮᱫᱼᱟ᱾ ᱱᱩᱠᱩ ᱫᱚ ᱚᱞᱪᱤᱠᱤ ᱠᱚ ᱵᱤᱨᱳᱫᱷ ᱠᱮᱫᱼᱟ ᱟᱨ ᱠᱚ ᱞᱟᱹᱭ ᱠᱮᱫᱼᱟ ᱡᱮ ᱥᱚᱨᱠᱟᱨ ᱡᱩᱫᱤ ᱡᱚᱵᱚᱨᱫᱚᱥᱛᱤ ᱛᱷᱚᱯᱟᱣ ᱟᱞᱮᱭᱟ, ᱮᱱᱠᱷᱟᱱ ᱫᱚ ᱥᱚᱲᱚᱠ ᱨᱮ ᱟᱬᱜᱚ ᱠᱟᱛᱮ ᱞᱮ ᱟᱱᱫᱳᱞᱚᱱᱟ᱾